ᱢᱟᱞᱮ ᱤᱧ ᱦᱚᱸ ᱞᱟᱜᱟᱣ ᱢᱮᱥᱮ, ᱤᱧ ᱦᱚᱸ ᱟᱹᱰᱤ ᱡᱳᱨ ᱪᱮᱫᱚᱜ ᱥᱟᱱᱟᱧ ᱠᱟᱱᱟ᱾ ᱱᱮᱛᱟᱨ ᱡᱩᱜᱽ ᱢᱟ ᱟᱹᱰᱤ ᱜᱟᱱ ᱠᱚ ᱧᱮᱞᱮᱫ ᱠᱚᱣᱟ, ᱚᱞ ᱪᱤᱠᱤ ᱛᱮᱜᱮ ᱠᱚ ᱚᱞᱚᱜ ᱯᱟᱲᱦᱟᱜ ᱠᱟᱱ᱾ ᱥᱩᱜᱤ, ᱟᱢ ᱛᱤᱨᱮᱢ ᱦᱮᱡ ᱮᱱᱟ? ᱫᱮᱞᱟ, ᱱᱚᱰᱮ ᱦᱤᱡᱩᱜ ᱢᱮ, ᱫᱩᱲᱩᱵ ᱢᱮ᱾ ᱢᱟᱥᱮ ᱞᱟᱹᱭ ᱢᱮ, ᱱᱮᱛᱟᱨ ᱫᱚ ᱪᱮᱫ ᱠᱚᱢ ᱪᱤᱠᱟᱹ ᱵᱟᱲᱟᱭᱮᱫᱟ? ᱤᱧ ᱫᱚ ᱪᱮᱫ ᱦᱚᱸ ᱵᱟᱹᱧ ᱪᱤᱠᱟᱹᱭᱮᱫᱟ, ᱟᱢ ᱜᱮ ᱪᱮᱫ ᱠᱚᱪᱚᱢ ᱪᱤᱠᱟᱹ ᱵᱟᱲᱟᱭᱮᱫᱼᱟ᱾ ᱟᱨ ᱤᱧ ᱦᱚᱸ ᱩᱱᱟᱹᱜ ᱵᱟᱹᱧ ᱵᱟᱲᱟᱭᱟ ᱪᱮᱫ ᱦᱚᱸ᱾ ᱟᱨ ᱚᱞ ᱪᱤᱠᱤ ᱠᱚ ᱟᱹᱰᱤ ᱟᱸᱴᱮᱢ ᱯᱟᱲᱦᱟᱜ ᱠᱟᱱᱟ ᱟᱢ ᱫᱚ, ᱤᱧ ᱦᱚᱸ ᱞᱟᱹᱭᱟᱹᱧ ᱢᱮᱥᱮ᱾ ᱥᱩᱜᱤ, ᱤᱧ ᱦᱚᱸ ᱩᱱᱟᱹᱜ ᱫᱚ ᱵᱟᱹᱧ ᱵᱟᱲᱟᱭᱟ, ᱢᱮᱱᱠᱷᱟᱱᱤᱧ ᱟᱸᱡᱚᱢ ᱟᱠᱟᱫᱼᱟ ᱟᱹᱰᱤ ᱦᱚᱲ ᱠᱚ ᱪᱮᱫᱚᱜ ᱠᱟᱱᱟ, ᱟᱫᱚ ᱚᱱᱠᱟ ᱜᱮ ᱤᱧ ᱦᱚᱸ ᱪᱮᱫᱚᱜ ᱥᱟᱱᱟᱧ ᱠᱟᱱᱟ᱾ ᱥᱠᱩᱞ ᱠᱚᱨᱮᱱ ᱜᱟᱛᱮ ᱠᱚ ᱢᱮᱱᱟᱜ ᱠᱚᱣᱟ, ᱩᱱᱠᱩ ᱠᱚ ᱟᱹᱰᱤ ᱟᱸᱴ ᱠᱚ ᱪᱮᱫᱚᱜ ᱠᱟᱱᱟ ᱟᱨ ᱠᱚ ᱫᱟᱲᱮᱜ ᱠᱟᱱᱟ, ᱟᱨ ᱤᱧ ᱜᱮ ᱵᱟᱹᱧ ᱫᱟᱲᱮᱜ ᱠᱟᱱᱟ ᱤᱱᱟᱹᱜ ᱥᱟᱸᱜᱮ ᱦᱚᱲ ᱨᱮ᱾ ᱚ ᱦᱚᱸ, ᱚᱱᱟ ᱛᱮᱜᱮᱢ ᱪᱮᱫᱚᱜ ᱠᱟᱱᱟ ᱟᱢ ᱫᱚ? ᱦᱮᱸ, ᱟᱫᱚ ᱥᱟᱱᱟᱢ ᱠᱚ ᱫᱟᱲᱮᱭᱟᱜ ᱠᱟᱱᱟ, ᱥᱟᱱᱟᱢ ᱠᱚ ᱪᱤᱴᱷᱤ ᱮᱢᱟᱱ ᱠᱚ ᱚᱞᱟ, ᱪᱤᱠᱟᱹᱛᱮᱢ ᱯᱟᱲᱦᱟᱣ ᱛᱟᱠᱚᱣᱟ? ᱚᱱᱟ ᱢᱟ ᱟᱫᱚ ᱪᱮᱫᱚᱜ ᱦᱩᱭᱩᱜᱼᱟ ᱥᱮ, ᱵᱮᱜᱚᱨ ᱪᱮᱫ ᱛᱮ ᱪᱤᱠᱟᱹᱛᱮᱢ ᱯᱟᱲᱦᱟᱣᱟ? ᱚᱱᱟ ᱠᱷᱟᱹᱛᱤᱨ ᱛᱮ ᱤᱧ ᱫᱚ ᱪᱮᱫᱚᱜ ᱦᱩᱭᱩᱜ ᱠᱟᱱ ᱛᱤᱧᱟᱹ᱾ ᱪᱮᱞᱮ ᱞᱩᱠᱷᱩ, ᱦᱟᱹᱠᱩ ᱡᱤᱞ ᱫᱚᱢ ᱯᱟᱲᱟᱣ ᱞᱮᱱᱟ ᱥᱮ ᱵᱟᱝ? ᱟᱹᱰᱤ ᱥᱚᱠᱛᱚᱢ ᱡᱚᱢ ᱠᱮᱜᱼᱟ, ᱦᱚᱸ ᱥᱮ ᱵᱟᱝ? ᱦᱚᱸ, ᱡᱚᱢ ᱫᱚᱧ ᱡᱚᱢ ᱠᱮᱫ ᱜᱮᱭᱟ, ᱢᱮᱱᱠᱷᱟᱱ ᱚᱱᱠᱟ ᱢᱚᱡᱟ ᱫᱚ ᱵᱟᱝ᱾ ᱢᱟᱲᱟᱝ ᱤᱧ ᱯᱷᱟᱹᱨᱟᱹᱭ ᱠᱮᱜᱼᱟ, ᱯᱷᱟᱹᱨᱟᱹᱭ ᱛᱟᱭᱚᱢ ᱩᱛᱩ ᱠᱮᱜᱼᱟᱹᱧ, ᱩᱛᱩ ᱠᱮᱜᱼᱟᱹᱧ, ᱚᱱᱟ ᱛᱟᱭᱚᱢ ᱤᱧ ᱢᱟ ᱵᱩᱞᱩᱝ ᱢᱮᱱᱛᱮ ᱪᱤᱱᱤ ᱢᱮᱥᱟ ᱠᱟᱛᱮ ᱤᱧ ᱩᱛᱩ ᱠᱮᱫ ᱠᱚᱣᱟ᱾ ᱟᱫᱚᱧ ᱩᱛᱩ ᱠᱮᱫ ᱠᱚᱣᱟ, ᱢᱮᱱᱠᱷᱟᱱ ᱚᱱᱟ ᱢᱟᱥᱟᱞᱟ, ᱥᱟᱥᱟᱝ ᱢᱟᱥᱟᱞᱟ ᱛᱟᱦᱮᱸ ᱠᱟᱱᱟ, ᱢᱟ ᱪᱚᱝ ᱦᱮᱲᱮᱢ ᱜᱮ ᱵᱩᱡᱷᱟᱹᱣ ᱮᱱᱟ᱾ ᱟᱫᱚ ᱟᱨᱦᱚᱸᱧ ᱫᱚᱦᱲᱟ ᱠᱮᱫ ᱠᱚᱣᱟ ᱵᱩᱞᱩᱝ ᱟᱛᱮ, ᱟᱫᱚ ᱵᱮᱥ ᱜᱮ ᱵᱩᱡᱷᱟᱹᱣ ᱧᱚᱜ ᱮᱱᱟ, ᱢᱮᱱᱠᱷᱟᱱ ᱚᱱᱠᱟ ᱢᱚᱡᱟ ᱫᱚ ᱵᱟᱝ ᱜᱮ ᱦᱩᱭ ᱞᱮᱱᱟ᱾ ᱟᱢ ᱜᱮ ᱪᱮᱫ ᱞᱮᱠᱟ ᱪᱚᱝ ᱟᱯᱮ ᱚᱲᱟᱜ ᱨᱮᱢ ᱩᱛᱩ ᱡᱚᱢ ᱠᱮᱫ ᱠᱚᱣᱟ, ᱯᱩᱨᱟᱹ ᱵᱮᱥ ᱦᱩᱭ ᱫᱟᱲᱮᱭᱟᱜᱼᱟ, ᱦᱮᱸ ᱥᱮ ᱵᱟᱝ? ᱤᱧᱟᱹᱜ ᱫᱚ ᱞᱟᱹᱭ ᱜᱮ ᱵᱟᱝ ᱞᱟᱹᱠᱛᱤᱜᱼᱟ, ᱡᱮᱞᱮᱠᱟ ᱩᱛᱩ ᱫᱤᱧ ᱯᱟᱦᱞᱮ ᱠᱷᱚᱱ ᱚᱱᱠᱟ ᱜᱮ ᱤᱧ ᱫᱚᱧ ᱡᱚᱢᱮᱜᱼᱟ, ᱵᱮᱥ ᱜᱮ ᱛᱤᱧᱟᱹ ᱤᱧᱟᱹᱜ ᱫᱚ᱾ ᱛᱮᱦᱮᱧ ᱫᱚ ᱪᱮᱫ ᱠᱟᱛᱷᱟ? ᱟᱹᱰᱤ ᱮᱠᱫᱚᱢ ᱱᱚᱣᱟ ᱡᱚᱢ ᱧᱩ ᱨᱮᱱᱟᱜ ᱠᱟᱛᱷᱟ ᱜᱮᱵᱚᱱ ᱜᱟᱞᱢᱟᱨᱟᱣ ᱠᱟᱱᱟ᱾ ᱪᱚᱞᱚ ᱴᱷᱤᱠ ᱜᱮᱭᱟ, ᱮᱱᱟ ᱦᱤᱞᱳᱜ ᱡᱟᱦᱟᱸ ᱵᱚ ᱞᱟᱹᱭ ᱠᱮᱜᱼᱟ ᱚᱱᱟ ᱠᱟᱹᱢᱤ ᱠᱚᱫᱚ ᱦᱩᱭᱮᱱᱟ, ᱱᱤᱛᱚᱜ ᱫᱚ ᱱᱟᱣᱟ ᱠᱟᱹᱢᱤ ᱵᱚ ᱞᱟᱦᱟ ᱤᱫᱤᱭᱟ᱾ ᱪᱮᱫ ᱵᱮᱱ ᱢᱮᱱᱮᱜᱼᱟ? ᱞᱟᱦᱟ ᱥᱮᱫ ᱫᱚ ᱪᱮᱫ ᱦᱩᱭᱩᱜᱼᱟ? ᱭᱳᱨ ᱠᱚᱭᱮᱠᱥ ᱵᱟᱠᱷᱨᱟ ᱥᱮ ᱟᱨ ᱮᱴᱟᱜ ᱱᱚᱡᱚᱛᱮ ᱮᱢᱟᱱ ᱠᱟᱹᱢᱤ ᱦᱚᱨᱟ ᱠᱚᱨᱮᱱᱟᱜ ᱵᱟᱠᱷᱨᱟ? ᱚᱠᱟᱴᱟᱜ ᱵᱮᱱ ᱢᱮᱱᱮᱜᱼᱟ? ᱦᱳᱭ ᱦᱳᱭ, ᱱᱚᱣᱟ ᱠᱤᱱ ᱜᱮ᱾ ᱟᱵᱚ ᱵᱚ ᱚᱞᱟ ᱛᱚᱵᱮ ᱥᱮ ᱮᱴᱟᱜ ᱦᱚᱲ ᱠᱚ ᱯᱟᱲᱦᱟᱣ ᱛᱟᱵᱚᱱᱟ᱾ ᱛᱚ ᱚᱱᱟ ᱫᱚ ᱛᱮᱦᱮᱧ ᱠᱷᱚᱱ ᱜᱮᱵᱚᱱ ᱮᱦᱚᱵᱟ᱾ ᱪᱮᱫ ᱞᱮᱠᱟᱢ ᱢᱮᱱᱮᱜᱼᱟ? ᱦᱳᱭ ᱢᱟ, ᱛᱚᱵᱮ ᱥᱟᱹᱨᱫᱤ ᱛᱟᱦᱮᱱ ᱛᱟᱵᱚᱱ ᱠᱷᱟᱱ ᱱᱟᱯᱟᱭ ᱜᱮ᱾ ᱵᱤᱨᱥᱤᱝ ᱫᱟᱫᱟ, ᱢᱤᱫ ᱠᱟᱛᱷᱟ ᱠᱩᱞᱤ ᱨᱮᱭᱟᱜ ᱠᱟᱱ ᱛᱤᱧᱟᱹ᱾ ᱤᱧ ᱨᱟᱸᱪᱤ ᱪᱟᱞᱟᱜ ᱨᱮᱭᱟᱜ ᱠᱟᱱ ᱛᱤᱧᱟᱹ, ᱢᱮᱱᱠᱷᱟᱱ ᱵᱷᱟᱲᱟ ᱱᱮᱛᱟᱨ ᱛᱤᱱᱟᱹᱜ ᱞᱟᱜᱟᱜᱼᱟ, ᱚᱱᱟ ᱞᱟᱹᱭ ᱫᱟᱲᱮᱭᱟᱹᱧ ᱠᱮᱭᱟᱢ? ᱱᱤᱭᱩᱡᱽ ᱠᱚᱨᱮ ᱧᱮᱞ ᱟᱠᱟᱫ ᱞᱮᱠᱟᱛᱤᱧ ᱞᱟᱹᱭ ᱫᱟᱲᱮᱭᱟᱜᱼᱟ, ᱯᱟᱹᱦᱤᱞ 100 ᱴᱟᱠᱟ ᱠᱚ ᱦᱟᱛᱟᱣ ᱠᱟᱱ ᱛᱟᱦᱮᱱᱟ, ᱟᱨ ᱱᱤᱛᱚᱜ ᱚᱱᱟ ᱨᱮᱱᱟᱜ ᱵᱟᱨ ᱜᱩᱱᱟ ᱠᱚ ᱦᱟᱛᱟᱣ ᱠᱟᱱᱟ, 200 ᱴᱟᱠᱟ ᱢᱤᱫ ᱦᱚᱲ ᱨᱮ᱾ ᱱᱚᱣᱟ ᱜᱮ ᱟᱹᱰᱤ ᱟᱸᱴ ᱟᱠᱟᱱᱟ᱾ ᱱᱚᱣᱟ ᱵᱟᱵᱚᱛ ᱟᱵᱚ ᱮᱠᱥᱟᱱ ᱦᱟᱛᱟᱣ ᱦᱩᱭ ᱟᱵᱚᱱᱟ, ᱟᱨ ᱵᱟᱝᱠᱷᱟᱱ ᱱᱚᱝᱠᱟ ᱜᱮ ᱟᱵᱚ ᱫᱚᱠᱚ ᱮᱲᱮ ᱵᱚᱱᱟ᱾ ᱥᱟᱹᱨᱤ ᱠᱟᱛᱷᱟ ᱫᱟᱫᱟᱢ ᱞᱟᱹᱭ ᱠᱮᱜᱼᱟ, ᱚᱱᱟ ᱠᱷᱟᱹᱛᱤᱨ ᱜᱮ ᱤᱧ ᱫᱚᱧ ᱠᱩᱞᱤ ᱠᱮᱫ ᱢᱮᱭᱟ᱾ ᱛᱚᱵᱮ ᱪᱮᱫ ᱪᱤᱠᱟᱹ ᱦᱩᱭᱩᱜᱼᱟ ᱱᱚᱣᱟ ᱞᱟᱹᱜᱤᱫ ᱫᱚ? ᱱᱚᱣᱟ ᱨᱮᱱᱟᱜ ᱩᱯᱟᱹᱭ ᱫᱚ ᱚᱠᱚᱭ ᱴᱷᱮᱱ ᱦᱚᱸ ᱵᱟᱹᱱᱩᱜᱼᱟ, ᱢᱮᱱᱠᱷᱟᱱ ᱦᱮᱸ, ᱟᱵᱚ ᱠᱚ ᱱᱚᱣᱟ ᱨᱮᱱᱟᱜ ᱥᱚᱞᱦᱮ ᱚᱰᱚᱠ ᱞᱟᱜ ᱫᱚ ᱟᱵᱚᱨᱮᱱ ᱢᱟᱨᱟᱝ ᱢᱟᱨᱟᱝ ᱢᱚᱱᱛᱨᱤ ᱠᱚ, ᱯᱟᱨᱴᱤ ᱮᱢᱟᱱ ᱠᱚ ᱱᱚᱣᱟ ᱠᱷᱚᱵᱚᱨ ᱮᱢ ᱦᱩᱭᱩᱜᱼᱟ᱾ ᱟᱨ ᱵᱟᱝᱠᱷᱟᱱ ᱡᱟᱦᱟᱸ ᱪᱟᱞᱟᱜ ᱠᱟᱱᱟ, ᱱᱚᱝᱠᱟ ᱪᱟᱞᱟᱜ ᱫᱚ ᱛᱤᱱᱟᱹᱜ ᱫᱤᱱ ᱪᱟᱞᱟᱜᱼᱟ? ᱱᱚᱝᱠᱟ ᱪᱟᱞᱟᱜᱼᱟ, ᱢᱮᱱᱠᱷᱟᱱ ᱱᱚᱝᱠᱟ ᱫᱚ ᱵᱟᱭ ᱵᱩᱜᱤᱭᱟ ᱛᱚ᱾ ᱵᱤᱨ ᱥᱤᱝ, ᱟᱢ ᱢᱟ ᱢᱟᱨᱟᱝ ᱢᱟᱨᱟᱝ ᱯᱷᱳᱱ ᱠᱚᱢ ᱫᱚᱦᱚ ᱟᱠᱟᱜᱼᱟ, ᱟᱨ ᱚᱱᱟ ᱯᱷᱳᱱ ᱠᱚᱢ ᱫᱚᱦᱚ ᱟᱠᱟᱜᱼᱟ, ᱪᱮᱫ ᱠᱟᱹᱢᱤ ᱨᱮ ᱞᱟᱜᱟᱜ ᱠᱟᱱ ᱛᱟᱢᱟ ᱭᱟ? ᱛᱚᱵᱮ ᱪᱮᱫ ᱢᱮᱱ ᱥᱟᱱᱟᱭᱮᱫ ᱢᱮᱭᱟ? ᱤᱧᱟᱹᱜ ᱢᱮᱱ ᱫᱚ ᱩᱱᱟᱹᱜ ᱢᱟᱨᱟᱝ ᱯᱷᱳᱱᱮᱢ ᱫᱚᱦᱚ ᱟᱠᱟᱜᱼᱟ, ᱛᱚᱵᱮ ᱛᱚ ᱠᱩᱲᱤ ᱦᱚᱲ ᱫᱚᱢ ᱯᱚᱴᱟᱣᱮᱫ ᱠᱚᱜᱮᱭᱟ ᱯᱩᱨᱟᱹ, ᱦᱮᱸ? ᱡᱮ ᱦᱤᱞᱳᱜ ᱠᱷᱚᱱ ᱤᱧ ᱯᱷᱳᱱᱤᱧ ᱦᱟᱛᱟᱣ ᱟᱠᱟᱫᱼᱟ ᱥᱮ, ᱩᱱ ᱦᱤᱞᱳᱜ ᱠᱷᱚᱱ ᱱᱚᱢᱵᱚᱨ ᱠᱩᱲᱤ ᱠᱚᱣᱟᱜ ᱦᱚᱧ ᱫᱚᱦᱚ ᱟᱠᱟᱫᱼᱟ᱾ ᱟᱨ ᱥᱟᱶᱛᱮ ᱵᱷᱤᱰᱤᱭᱳ ᱮᱢᱟᱱ ᱛᱚᱢ ᱵᱟᱲᱟᱭ ᱜᱮᱭᱟ, ᱟᱹᱰᱤ ᱟᱸᱴᱤᱧ ᱧᱮᱞᱟ ᱤᱧ ᱫᱚ᱾ ᱟᱨ ᱚᱱᱠᱟᱜᱮ ᱟᱹᱰᱤᱜᱟᱱ ᱚᱱᱠᱟᱱ ᱮᱠᱴᱨᱮᱥ ᱠᱚᱣᱟᱜ, ᱡᱮᱞᱮᱠᱟ ᱥᱳᱯᱷᱤᱭᱟ ᱞᱤᱭᱚᱱ, ᱢᱤᱭᱟ ᱢᱟᱞᱠᱳᱣᱟ, ᱱᱟᱛᱟᱥᱟ ᱢᱟᱞᱠᱳᱣᱟ, ᱮᱞᱤ ᱦᱟᱡᱮ, ᱞᱟᱱᱟ ᱨᱳᱰᱥ, ᱩᱢᱟ ᱡᱩᱞᱤ, ᱱᱟᱳᱢᱤ ᱥᱳᱣᱟᱱ, ᱱᱟᱛᱟᱞᱤᱭᱟ ᱥᱴᱟᱨ, ᱥᱠᱟᱭᱞᱤᱱ ᱜᱨᱤᱱ᱾ ᱟᱨ ᱠᱚᱲᱟ ᱨᱮᱫᱚᱢ ᱧᱮᱞ ᱠᱚᱣᱟ ᱠᱷᱟᱱ ᱩᱱᱠᱩᱣᱟᱜ ᱧᱩᱛᱩᱢ ᱫᱚ ᱦᱩᱭᱩᱜᱼᱟ ᱢᱟᱱᱩᱣᱮᱞ ᱯᱷᱮᱨᱟᱨᱟ, ᱨᱟᱭᱟᱱ ᱢᱮᱰᱤᱥᱤᱱ, ᱡᱮᱢᱮᱠ, ᱞᱩᱠᱟᱥ ᱯᱷᱨᱚᱥᱴ, ᱤᱣᱟ ᱥᱴᱳᱱ, ᱢᱟᱱᱰᱮ ᱠᱚ᱾ ᱟᱢ ᱫᱚ ᱪᱮᱫ ᱠᱚᱢ ᱧᱮᱞ ᱞᱟᱭᱟ? ᱦᱮᱸᱫᱟᱭᱟ, ᱟᱢ ᱢᱟ ᱠᱚᱢ ᱠᱷᱤᱞᱟᱲᱤ ᱢᱟ ᱵᱟᱝ ᱠᱟᱱ, ᱟᱢ ᱢᱟ ᱩᱱᱟᱹᱜ ᱦᱟᱹᱵᱤᱡ ᱧᱩᱛᱩᱢᱮᱢ ᱵᱟᱲᱟᱭᱮᱫ ᱛᱟᱠᱚᱣᱟ᱾ ᱭᱟ, ᱤᱧ ᱫᱚ ᱱᱚᱣᱟ ᱨᱮ ᱤᱱᱟᱹᱜ ᱚᱠᱛᱚ ᱵᱟᱹᱱᱩᱜᱼᱟ ᱧᱮᱞ ᱞᱟᱹᱜᱤᱫ ᱫᱚ᱾ ᱮᱭᱟ, ᱤᱱᱟᱹᱜ ᱢᱟᱨᱟᱝ ᱯᱷᱳᱱᱮᱢ ᱦᱟᱛᱟᱣ ᱟᱠᱟᱫ, ᱱᱚᱣᱟ ᱠᱚ ᱵᱷᱤᱰᱤᱭᱳ ᱵᱟᱢ ᱧᱮᱞᱟ, ᱛᱚᱵᱮ ᱪᱮᱫ ᱮᱢ ᱧᱮᱞᱟᱭᱟ? ᱦᱮᱸᱫᱟᱭᱟ, ᱟᱨ ᱱᱚᱣᱟ ᱠᱚ ᱵᱟᱠᱷᱨᱟ ᱫᱚ ᱮᱴᱟᱜ ᱠᱟᱹᱢᱤ ᱫᱚ ᱢᱮᱱᱟᱜ ᱛᱟᱢᱟ ᱥᱮ ᱵᱟᱝ? ᱞᱟᱹᱭᱟᱢ ᱠᱟᱹᱱᱟᱹᱧ, ᱱᱩᱠᱩ ᱠᱚᱣᱟᱜ ᱵᱷᱤᱰᱤᱭᱳ ᱧᱮᱞ ᱠᱟᱛᱮ ᱚᱠᱛᱚ ᱟᱞᱚᱢ ᱠᱷᱮᱢᱟᱣᱟ, ᱟᱨ ᱵᱟᱝᱠᱷᱟᱱ ᱟᱢ ᱦᱚᱲ ᱫᱚᱢ ᱵᱟᱹᱲᱤᱡ ᱪᱟᱵᱟᱜᱼᱟ, ᱵᱩᱡᱷᱟᱹᱣ ᱥᱮ? ᱭᱟ, ᱪᱤᱠᱟᱹᱛᱤᱧ ᱵᱟᱹᱲᱤᱡᱚᱜᱼᱟ? ᱡᱟᱦᱟᱸᱴᱟᱜ ᱡᱤᱱᱤᱥᱤᱧ ᱧᱮᱞ ᱫᱟ, ᱧᱮᱞ ᱫᱚ ᱪᱮᱫ? ᱭᱟ, ᱤᱧ ᱨᱮᱱ ᱟᱹᱰᱤ ᱥᱟᱸᱜᱮ ᱜᱟᱛᱮ ᱠᱩᱲᱤ ᱢᱮᱱᱟᱜ ᱠᱚᱣᱟ, ᱩᱱᱠᱩ ᱠᱚ ᱢᱩᱫᱽᱨᱮ ᱡᱟᱦᱟᱸᱭ ᱥᱟᱶ ᱜᱮ ᱨᱟᱹᱥᱠᱟᱹ ᱨᱚᱢᱚᱡᱽ ᱦᱩᱭᱩᱜ ᱠᱟᱱᱟ᱾ ᱭᱟ, ᱟᱢ ᱜᱮ ᱞᱟᱹᱭ ᱢᱮᱥᱮ, ᱛᱤᱱᱟᱹᱜ ᱟᱨ ᱛᱤᱱᱟᱹᱜ ᱠᱩᱲᱤᱢ ᱯᱚᱴᱟᱣ ᱟᱠᱟᱫ ᱠᱚᱣᱟ? ᱮᱭᱟ, ᱤᱧ ᱫᱚ ᱟᱢ ᱞᱮᱠᱟ ᱫᱚ ᱵᱟᱝ᱾ ᱤᱧ ᱫᱚ ᱡᱟᱦᱟᱸᱭ ᱥᱤᱵᱤᱞᱟᱭᱟ, ᱢᱮᱱᱠᱷᱟᱱ ᱩᱱᱤ ᱜᱮ ᱡᱟᱭᱡᱩᱜᱽ ᱤᱧ ᱥᱤᱵᱤᱞᱟᱭᱟ᱾ ᱟᱢ ᱞᱮᱠᱟ ᱫᱚ ᱵᱟᱝ᱾ ᱟᱪᱪᱷᱟ, ᱛᱚᱵᱮ ᱩᱱᱟᱹᱜ ᱜᱮ ᱵᱮᱥ ᱠᱚᱲᱟᱢ ᱞᱟᱹᱭᱚᱜ ᱠᱟᱱᱟ, ᱛᱚᱵᱮ ᱩᱠᱩᱨ ᱠᱚ ᱛᱟᱢ ᱭᱟ? ᱩᱫᱩᱜ ᱟᱹᱧ ᱢᱮ, ᱛᱤᱱᱟᱹᱜ ᱜᱟᱛᱮ ᱠᱩᱲᱤ ᱠᱚ ᱢᱮᱱᱟᱜ ᱠᱚ ᱛᱟᱢᱟ᱾ ᱮᱭᱟ, ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱨᱮᱱᱟᱜ ᱛᱮᱞᱟ ᱦᱚᱸᱢ ᱧᱟᱢ ᱜᱮᱭᱟ᱾ ᱵᱟᱢ ᱵᱟᱲᱟᱭ ᱟᱠᱟᱫᱼᱟ? ᱦᱤᱡᱩᱜ ᱠᱟᱱ ᱫᱤᱱ ᱦᱤᱞᱳᱜ ᱱᱟᱯᱟᱭ ᱥᱟᱺᱦᱤᱡ ᱞᱟᱝ ᱵᱟᱲᱟᱭ ᱦᱚᱪᱚ ᱢᱮᱭᱟ᱾ ᱱᱚᱣᱟ ᱞᱟᱹᱜᱤᱫ ᱫᱚ ᱟᱢ ᱥᱩᱢᱩᱝ ᱨᱟᱹᱥᱠᱟᱹ ᱨᱚᱢᱚᱡᱽ ᱨᱮ ᱢᱮᱱᱟᱜ ᱢᱮᱭᱟ ᱥᱮ? ᱞᱟᱦᱟ ᱥᱮᱱᱟᱜ ᱡᱮ ᱠᱟᱹᱢᱤ ᱠᱚ ᱢᱮᱱᱟᱜᱼᱟ, ᱚᱱᱟ ᱨᱮᱫᱚ ᱯᱷᱳᱠᱟᱥ ᱫᱚ ᱵᱟᱹᱱᱩᱜ ᱛᱟᱢ ᱜᱮ᱾ ᱮᱭᱟᱞ, ᱪᱮᱫ ᱪᱟᱞᱟᱜ ᱠᱟᱱᱟ ᱫᱩᱱᱤᱭᱟᱹ ᱨᱮ, ᱚᱱᱟ ᱠᱚᱨᱮ ᱱᱚᱡᱚᱨ ᱢᱮᱥᱮᱭᱟ᱾ ᱠᱷᱟᱹᱞᱤ ᱱᱚᱝᱠᱟ ᱜᱮᱢ ᱛᱟᱦᱮᱱᱟ ᱟᱛᱷᱟᱣᱲᱤ? ᱡᱟᱦᱟᱱ ᱠᱟᱹᱢᱤ ᱦᱚᱨᱟ ᱨᱮ ᱥᱮᱞᱮᱫᱚᱜ ᱢᱮᱭᱟ, ᱟᱭᱢᱟ ᱜᱟᱱ ᱠᱟᱹᱢᱤ ᱢᱮᱱᱟᱜᱼᱟ᱾ ᱱᱚᱣᱟ ᱠᱚᱨᱮ ᱠᱟᱹᱢᱤ ᱢᱚᱱᱮ ᱞᱟᱜᱟᱣ ᱢᱮ᱾ ᱠᱷᱟᱹᱞᱤ ᱵᱷᱤᱰᱤᱭᱳ ᱧᱮᱞ ᱛᱮ ᱠᱷᱟᱹᱞᱤ ᱨᱟᱹᱥᱠᱟᱹ ᱨᱚᱢᱚᱡᱽ ᱨᱮᱜᱮᱢ ᱛᱟᱦᱮᱱ ᱠᱟᱱᱟ, ᱟᱨ ᱮᱴᱟᱜ ᱠᱟᱹᱢᱤ ᱢᱟ ᱪᱮᱫ ᱦᱚᱸ ᱵᱟᱝ ᱛᱟᱢ᱾ ᱭᱟ, ᱩᱫᱟᱲᱥᱟ ᱞᱮᱠᱟᱢ ᱡᱚᱢᱟ ᱟᱨᱮᱢ ᱡᱟᱹᱯᱤᱫᱟ ᱟᱨ ᱨᱟᱹᱥᱠᱟᱹ ᱨᱚᱢᱚᱡᱟᱢ, ᱩᱱᱟᱹᱜ ᱜᱮ᱾ ᱭᱟ, ᱵᱮᱥ ᱠᱟᱹᱢᱤ ᱢᱮ ᱭᱟ, ᱵᱮᱥ ᱠᱟᱹᱢᱤ ᱢᱮ᱾ ᱦᱤᱡᱩᱜ ᱠᱟᱱ ᱫᱤᱱ ᱨᱮ ᱱᱟᱯᱟᱭ ᱥᱮᱫ ᱛᱮᱞᱟᱢ ᱧᱟᱢᱟ᱾ ᱵᱟᱢ ᱧᱟᱢ ᱟᱠᱟᱫᱼᱟ ᱥᱮ, ᱧᱟᱢᱟᱢ᱾ ᱟᱪᱪᱷᱟ, ᱴᱷᱤᱠ ᱜᱮᱭᱟ, ᱱᱚᱣᱟ ᱠᱚ ᱠᱟᱛᱷᱟ ᱫᱚ ᱟᱹᱰᱤ ᱟᱸᱴᱮᱢ ᱞᱟᱹᱭ ᱜᱚᱫ ᱠᱮᱜᱼᱟ᱾ ᱢᱟᱥᱮ ᱟᱪᱪᱷᱟ, ᱞᱟᱹᱭ ᱢᱮ, ᱱᱚᱣᱟ ᱟᱹᱫᱤᱢ ᱡᱩᱢᱤᱫ ᱫᱚ ᱪᱮᱫ ᱠᱟᱱᱟ? ᱱᱚᱣᱟᱢ ᱵᱟᱲᱟᱭᱟ? ᱵᱟᱹᱧ ᱟᱸᱡᱚᱢ ᱟᱠᱟᱫᱼᱟ ᱱᱚᱣᱟ ᱫᱚ, ᱟᱢᱟᱜ ᱢᱚᱪᱟ ᱠᱷᱚᱱ ᱯᱳᱭᱞᱳ ᱫᱷᱟᱣ ᱜᱤᱧ ᱟᱸᱡᱚᱢᱮᱜᱼᱟ᱾ ᱟᱢ ᱢᱟ ᱮᱴᱟᱜ ᱮᱴᱟᱜ ᱡᱤᱱᱤᱥ ᱧᱮᱞ ᱨᱮ ᱚᱠᱛᱚᱢ ᱠᱷᱮᱢᱟᱣᱟ, ᱛᱚᱢ ᱵᱟᱲᱟᱭᱟ ᱪᱤᱠᱟᱹᱛᱮ? ᱚᱱᱟᱛᱤᱧ ᱢᱮᱛᱟᱦᱟᱢ ᱠᱟᱱᱟ, ᱱᱚᱣᱟ ᱠᱷᱚᱱ ᱵᱮᱥ ᱟᱢ ᱥᱚᱨᱮᱥ ᱡᱤᱱᱤᱥᱟᱜ ᱧᱮᱞ ᱢᱮ, ᱡᱟᱦᱟᱸ ᱫᱤᱥᱚᱢ ᱫᱩᱱᱤᱭᱟᱹ ᱨᱮ ᱠᱟᱹᱢᱤ ᱮᱢᱟᱦᱟᱜᱼᱟᱭ᱾ ᱱᱚᱣᱟ ᱠᱚ ᱞᱟᱹᱜᱤᱫ ᱦᱚᱲ ᱟᱹᱰᱤ ᱠᱚ ᱠᱩᱨᱩᱢᱩᱴᱩᱭ ᱠᱟᱱᱟ, ᱥᱮᱛᱟᱜ ᱧᱤᱫᱟᱹ ᱟᱵᱚ ᱞᱟᱹᱜᱤᱫ ᱜᱮᱵᱚᱱ ᱠᱩᱨᱩᱢᱩᱴᱩᱭ ᱠᱟᱱᱟ, ᱟᱢ ᱟᱨ ᱤᱧ ᱞᱟᱹᱜᱤᱫ ᱫᱚ ᱵᱟᱝ ᱠᱟᱱᱟ, ᱵᱩᱡᱷᱟᱹᱣ ᱥᱮ?